ᱞᱮᱱ ᱛᱟᱭᱟ, ᱠᱮᱱᱰᱤᱰᱮᱴ ᱠᱚ ᱦᱮᱡ ᱞᱮᱱᱟ ᱟᱨ ᱠᱚ ᱢᱮᱱ ᱞᱮᱫᱟ ᱡᱮ ᱟᱵᱚᱣᱟᱜ ᱯᱟᱨᱴᱤ ᱨᱮᱭᱟᱜ ᱥᱚᱨᱠᱟᱨ ᱵᱮᱱᱟᱣ ᱞᱮᱱᱠᱷᱟᱱ, ᱭᱟᱱᱤ ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱨᱮ ᱦᱮᱡ ᱞᱮᱱᱠᱷᱟᱱ, ᱦᱮᱢᱚᱱᱛ ᱥᱚᱨᱮᱱ ᱨᱟᱡᱽᱜᱟᱫᱤ ᱫᱩᱲᱩᱵ ᱞᱮᱱᱠᱷᱟᱱ, ᱛᱚᱵᱮ 1932 ᱨᱮᱭᱟᱜ ᱠᱷᱟᱛᱤᱭᱟᱱ ᱞᱟᱹᱜᱩᱜᱼᱟ᱾ 1932 ᱨᱮᱭᱟᱜ ᱠᱷᱟᱛᱤᱭᱟᱱᱮ ᱞᱟᱹᱜᱩ ᱦᱚᱪᱚᱭᱟ, ᱱᱚᱣᱟ ᱠᱟᱛᱷᱟᱭ ᱫᱚᱦᱚ ᱞᱮᱫᱟ᱾ CNT SPT act ᱱᱚᱣᱟ ᱠᱮᱴᱮᱡ ᱛᱮ ᱞᱟᱹᱜᱩᱭᱟ᱾ ᱟᱨ ᱱᱚᱰᱮᱱ ᱠᱚ ᱚᱞᱚᱜ ᱠᱚᱲᱟ ᱠᱩᱲᱤ ᱠᱚ ᱵᱚᱪᱷᱚᱨ ᱨᱮ 5 ᱞᱟᱠᱷ ᱱᱚᱠᱨᱤᱭ ᱮᱢᱟ ᱠᱚᱣᱟ᱾ ᱱᱚᱣᱡᱩᱣᱟᱱ ᱡᱩᱣᱟᱹᱱ ᱠᱩᱲᱤ ᱠᱚᱲᱟ ᱠᱚ ᱚᱠᱚᱭ ᱫᱚ ᱠᱷᱟᱹᱞᱤ ᱥᱤᱠᱠᱷᱤᱛ ᱢᱚᱛᱚ ᱠᱟᱱᱟ ᱠᱚ, ᱚᱱᱠᱟᱱ ᱠᱚᱲᱟ ᱨᱳᱡᱽᱜᱟᱨ ᱮ ᱮᱢᱟ ᱠᱚᱣᱟ, ᱚᱞ ᱯᱟᱲᱦᱟᱣ ᱠᱩᱲᱤ ᱠᱚᱲᱟ ᱢᱟ ᱱᱚᱠᱨᱤ ᱮᱢᱟ ᱠᱚᱣᱟ, ᱠᱚᱢ ᱢᱟᱪᱷᱟ ᱠᱚ ᱨᱳᱡᱽᱜᱟᱨ ᱮ ᱮᱢᱟ ᱠᱚᱣᱟ᱾ ᱟᱛᱳ ᱨᱮ ᱛᱤᱱᱟᱹᱜ ᱢᱟᱹᱡᱷᱤ ᱯᱟᱨᱜᱟᱱᱟ ᱢᱮᱱᱟᱜ ᱠᱚᱣᱟ, ᱩᱱᱠᱩᱣᱟᱜ ᱱᱤᱭᱚᱢ ᱠᱟᱹᱱᱩᱱ ᱮ ᱠᱮᱴᱮᱡ ᱠᱚᱣᱟ᱾ ᱚᱱᱟᱛᱮ ᱟᱵᱚ ᱟᱥ ᱠᱟᱛᱮ ᱥᱚᱨᱠᱟᱨ ᱵᱚᱱ ᱵᱮᱱᱟᱣ ᱠᱮᱫᱮᱭᱟ, ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱨᱮᱵᱚᱱ ᱵᱷᱳᱴ ᱠᱮᱫᱟ, ᱱᱚᱰᱮ ᱠᱷᱚᱱ ᱨᱟᱡᱽᱜᱟᱫᱤ ᱠᱩᱞ ᱠᱮᱫᱮᱭᱟ ᱦᱮᱢᱚᱱᱛ ᱥᱚᱨᱮᱱ᱾ ᱛᱮᱦᱮᱧ ᱟᱵᱚᱣᱟᱜ ᱨᱟᱡᱽᱜᱟᱫᱤ ᱨᱮ ᱵᱟᱨ ᱵᱚᱪᱷᱚᱨ 3 ᱢᱟᱹᱦᱱᱟᱹ ᱫᱤᱱ ᱨᱟᱡᱽᱜᱟᱫᱤ ᱨᱮ ᱫᱩᱲᱩᱵ ᱠᱟᱛᱮ ᱟᱵᱚ ᱱᱚᱝᱠᱟᱭ ᱮᱲᱮ ᱟᱠᱟᱫ ᱵᱚᱱᱟ᱾ ᱵᱚᱭᱦᱟ ᱠᱚ, ᱚᱱᱟ ᱛᱤᱱᱟᱹᱜ ᱮ ᱮᱲᱮ ᱟᱠᱟᱫ ᱵᱚᱱᱟ, ᱛᱤᱱᱟᱹᱜ ᱮ ᱨᱚᱲ ᱞᱮᱫᱟ, ᱚᱱᱟ ᱠᱚ ᱢᱤᱫᱴᱮᱡ ᱡᱤᱱᱤᱥ ᱦᱚᱸ ᱟᱵᱚ ᱛᱟᱞᱟᱨᱮ ᱵᱟᱭ ᱥᱚᱫᱚᱨ ᱟᱠᱟᱫᱟ᱾ ᱵᱟᱝ ᱫᱚ ᱦᱟᱲᱟᱢ ᱵᱩᱲᱦᱤᱭᱟᱜ ᱢᱚᱡᱽ ᱛᱮ ᱩᱱᱠᱩ ᱴᱟᱠᱟ ᱯᱚᱭᱥᱟ ᱠᱚ ᱧᱟᱢᱮᱫ ᱠᱟᱱ, ᱟᱨ ᱵᱟᱝ ᱫᱚ ᱢᱟᱹᱡᱷᱤ ᱯᱟᱨᱜᱟᱱᱟ ᱵᱮᱵᱚᱥᱛᱷᱟᱭ ᱠᱮᱴᱮᱡ ᱫᱟᱲᱮᱭᱟᱜ ᱠᱟᱱ, ᱵᱟᱝ ᱫᱚ ᱠᱚᱢ ᱢᱟᱹᱪᱷᱤ ᱚᱞᱚᱜ ᱯᱟᱲᱦᱟᱜ ᱠᱩᱲᱤ ᱠᱚᱲᱟ ᱠᱚ ᱨᱳᱡᱽᱜᱟᱨ ᱮ ᱮᱢ ᱫᱟᱲᱮᱭᱟᱠᱚ ᱠᱟᱱ, ᱵᱟᱝ ᱫᱚ ᱱᱚᱰᱮ ᱚᱞ ᱯᱟᱲᱦᱟᱣ ᱟᱠᱟᱱ ᱠᱩᱲᱤ ᱠᱚᱲᱟ ᱠᱚ ᱱᱚᱰᱮ ᱱᱚᱠᱨᱤ ᱮ ᱮᱢ ᱫᱟᱲᱮᱭᱟᱠᱚ ᱠᱟᱱ᱾ ᱚᱱᱟ ᱤᱭᱟᱹᱛᱮ ᱵᱚᱭᱦᱟ ᱠᱚ, ᱢᱚᱡᱽ ᱛᱮ ᱟᱸᱡᱚᱢ ᱫᱚᱦᱚᱭ ᱛᱟᱵᱚᱱ ᱯᱮ, ᱟᱯᱮᱭᱟᱜ ᱱᱚᱣᱟ ᱞᱩᱛᱩᱨ ᱨᱮ ᱨᱮᱵᱮᱫ ᱫᱚᱦᱚᱭ ᱛᱟᱵᱚᱱ ᱯᱮ, ᱫᱤᱥᱟᱹᱭ ᱛᱟᱵᱚᱱ ᱯᱮ, 5 ᱮᱯᱨᱤᱞ 2022 ᱫᱤᱱ ᱢᱚᱝᱜᱚᱞᱵᱟᱨ, ᱥᱟᱢᱱᱮᱭᱟᱜ ᱢᱚᱝᱜᱚᱞᱵᱟᱨ ᱫᱚ ᱵᱟᱝ, ᱫᱟᱨᱟᱭᱟᱜ ᱢᱚᱝᱜᱚᱞᱵᱟᱨ ᱨᱮ ᱯᱟᱹᱠᱩᱲ ᱨᱮᱭᱟᱜ ᱨᱟᱱᱤ ᱡᱳᱛᱤᱨᱢᱚᱭ ᱥᱴᱮᱰᱤᱭᱟᱢ ᱨᱮ ᱥᱟᱡᱟᱣ ᱥᱟᱯᱲᱟᱣ ᱟᱠᱟᱱᱟ ᱟᱵᱚᱣᱟᱜ ᱢᱟᱨᱟᱝ ᱨᱮᱞᱤ᱾ ᱟᱨ ᱱᱚᱣᱟ ᱨᱮᱞᱤ ᱢᱟᱫᱽᱫᱷᱚᱢ ᱛᱮ ᱟᱵᱚ ᱡᱷᱟᱲᱠᱷᱚᱸᱰ ᱥᱚᱨᱠᱟᱨ ᱵᱚᱱ ᱞᱟᱹᱭᱟ ᱡᱮ ᱟᱞᱮ ᱯᱟᱹᱠᱩᱲ ᱡᱮᱞᱟ ᱨᱮᱦᱚᱸ ᱵᱟᱞᱮ ᱠᱚᱢᱟ᱾ ᱯᱟᱹᱠᱩᱲ ᱡᱮᱞᱟ ᱨᱮᱱ ᱦᱚᱲ ᱦᱚᱸ ᱟᱞᱮᱭᱟᱜ ᱦᱚᱠ ᱟᱨ ᱟᱹᱭᱫᱟᱹᱨ ᱞᱟᱹᱜᱤᱫ ᱟᱞᱮ ᱡᱤᱣᱤ ᱞᱮ ᱟᱞᱟᱭᱟ᱾ ᱯᱟᱹᱦᱤᱞ ᱦᱩᱞ ᱚᱠᱟ ᱦᱩᱭ ᱞᱮᱱᱟ 1855 ᱨᱮ, ᱯᱟᱹᱠᱩᱲ ᱡᱮᱞᱟ ᱠᱷᱚᱱ ᱮᱦᱚᱵ ᱞᱮᱱᱟ᱾ ᱵᱚᱭᱦᱟ ᱠᱚ, ᱚᱱᱟ ᱤᱭᱟᱹᱛᱮ ᱫᱤᱥᱟᱹ ᱫᱚᱦᱚᱭ ᱛᱟᱵᱚᱱ ᱯᱮ, ᱢᱮᱱ ᱟᱠᱚ ᱯᱟᱹᱦᱤᱞ ᱞᱟᱹᱲᱦᱟᱹᱭ ᱫᱚ ᱫᱤᱞ ᱫᱟᱲᱮ ᱦᱚᱲᱢᱚ ᱫᱟᱲᱮ ᱛᱟᱦᱮᱸ ᱠᱟᱱᱟ᱾ ᱯᱟᱹᱦᱤᱞ ᱞᱟᱹᱲᱦᱟᱹᱭ ᱫᱚ ᱫᱤᱞ ᱫᱟᱲᱮ ᱦᱚᱲᱢᱚ ᱫᱟᱲᱮ ᱛᱟᱦᱮᱸ ᱠᱟᱱᱟ᱾ ᱱᱟᱦᱟᱜ ᱞᱟᱹᱲᱦᱟᱹᱭ ᱫᱚ ᱵᱚᱭᱦᱟ ᱟᱹᱠᱤᱞ ᱫᱟᱲᱮ ᱠᱟᱱᱟ᱾ ᱚᱱᱟ ᱤᱭᱟᱹᱛᱮ ᱟᱯᱮ ᱠᱚᱣᱟᱜ ᱜᱷᱟᱨᱚᱸᱡᱽ ᱠᱷᱚᱱ ᱜᱮ ᱠᱚᱲᱟ ᱠᱩᱲᱤ ᱠᱚ ᱚᱞ ᱯᱟᱲᱦᱟᱜ ᱠᱟᱱᱟ, ᱟᱯᱮ ᱠᱚᱣᱟᱜ ᱜᱷᱟᱨᱚᱸᱡᱽ ᱠᱷᱚᱱ ᱜᱮ ᱠᱚᱲᱟ ᱠᱩᱲᱤ ᱠᱚᱞᱮᱡᱽ ᱠᱚ ᱪᱟᱞᱟᱣ ᱟᱠᱟᱱᱟ᱾ ᱩᱱᱠᱩ ᱠᱚᱲᱟ ᱟᱨ ᱠᱩᱲᱤ ᱜᱮ ᱛᱮᱦᱮᱧ ᱱᱚᱣᱟ ᱦᱚᱠ ᱟᱨ ᱟᱹᱭᱫᱟᱹᱨ ᱠᱚ ᱧᱮᱞ ᱴᱷᱤᱠ ᱮᱫᱟ᱾ ᱟᱯᱮ ᱥᱟᱱᱟᱢ ᱠᱚᱣᱟᱜ ᱟᱨ ᱡᱚᱛᱚ ᱦᱚᱲᱟᱜ ᱢᱤᱢᱤᱫ ᱜᱷᱟᱨᱚᱸᱡᱽ ᱨᱮ ᱦᱚᱠ ᱟᱨ ᱟᱹᱭᱫᱟᱹᱨ ᱡᱟᱦᱟᱸ ᱢᱮᱱᱟᱜᱼᱟ, ᱚᱱᱟ ᱦᱚᱠ ᱟᱨ ᱟᱹᱭᱫᱟᱹᱨᱤ ᱞᱟᱹᱜᱤᱫ ᱜᱮ ᱟᱵᱚ ᱠᱚᱞᱮᱡᱽ ᱨᱮᱱ ᱠᱩᱲᱤ ᱟᱨ ᱠᱚᱲᱟ ᱠᱚ ᱥᱟᱯᱲᱟᱣ ᱟᱠᱟᱱᱟ, ᱫᱤᱥᱚᱢ ᱨᱮᱠᱚ ᱩᱰᱩᱠ ᱟᱠᱟᱱᱟ, ᱯᱟᱹᱠᱩᱲ ᱡᱮᱞᱟ ᱨᱮᱭᱟᱜ ᱦᱟᱨ ᱚᱲᱟᱜ, ᱦᱟᱨ ᱟᱛᱳ ᱨᱮᱠᱚ ᱥᱮᱴᱮᱨ ᱟᱠᱟᱱᱟ᱾ ᱟᱨ ᱱᱚᱣᱟ ᱠᱟᱛᱷᱟ ᱡᱚᱛᱚ ᱚᱲᱟᱜ ᱥᱮ ᱡᱚᱛᱚ ᱟᱛᱳ ᱦᱚᱲ ᱠᱚ ᱞᱟᱹᱭ ᱥᱚᱫᱚᱨ ᱟᱠᱚ ᱠᱟᱱᱟ᱾ ᱚᱱᱟ ᱤᱭᱟᱹᱛᱮ ᱵᱚᱭᱦᱟ ᱠᱚ, ᱢᱟ ᱫᱤᱥᱟᱹ ᱫᱚᱦᱚᱭ ᱛᱟᱵᱚᱱ ᱯᱮ, ᱟᱞᱚᱯᱮ ᱦᱤᱲᱤᱧᱟ᱾ ᱥᱟᱢᱱᱮ ᱟᱠᱟᱱ ᱢᱚᱝᱜᱚᱞᱵᱟᱨ ᱫᱚ ᱵᱟᱝ, ᱫᱟᱨᱟᱭᱟᱜ ᱢᱚᱝᱜᱚᱞᱵᱟᱨ ᱨᱮ, ᱥᱟᱢᱱᱮ ᱟᱠᱟᱱ ᱢᱚᱝᱜᱚᱞᱵᱟᱨ ᱫᱚ ᱵᱟᱝ, ᱫᱟᱨᱟᱭᱟᱜ ᱢᱚᱝᱜᱚᱞᱵᱟᱨ ᱨᱮ ᱯᱟᱹᱠᱩᱲ ᱡᱮᱞᱟ ᱨᱮᱭᱟᱜ ᱢᱟᱦᱟᱡᱚᱱ ᱟᱱᱫᱳᱞᱚᱱ ᱥᱟᱡᱟᱣ ᱥᱟᱯᱲᱟᱣ ᱟᱠᱟᱱᱟ ᱯᱟᱹᱠᱩᱲ KKM college ᱨᱮᱱ ᱠᱩᱲᱤ ᱟᱨ ᱠᱚᱲᱟ ᱠᱚ ᱦᱚᱛᱮᱛᱮ᱾ ᱢᱟ ᱟᱫᱚ ᱵᱚᱭᱦᱟ ᱠᱚ, ᱟᱹᱰᱤ ᱫᱤᱱ ᱵᱟᱹᱧ ᱨᱚᱲᱟ, ᱱᱤᱭᱟᱹ ᱛᱮᱜᱮ ᱠᱚᱢ ᱥᱚᱢᱚᱭ ᱨᱮ ᱰᱷᱮᱨ ᱵᱩᱡᱷᱟᱹᱣ ᱛᱟᱵᱚᱱ ᱯᱮ᱾ ᱟᱨ ᱛᱮᱦᱮᱧ ᱟᱨᱦᱚᱸ ᱱᱚᱰᱮ ᱠᱷᱚᱱ ᱟᱞᱮ ᱩᱰᱩᱠ ᱟᱠᱟᱱᱟᱞᱮ ᱦᱟᱨ ᱠᱚᱱᱟ ᱦᱟᱨ ᱠᱚ ᱪᱚᱠ ᱪᱟᱣᱨᱟᱦᱟ ᱨᱮ ᱟᱞᱮ ᱯᱮ ᱧᱟᱯᱟᱢ ᱫᱟᱲᱮ ᱞᱮᱭᱟ᱾ ᱡᱟᱹᱥᱛᱤ ᱵᱟᱰᱟᱭ ᱞᱟᱹᱜᱤᱫ ᱫᱚ ᱛᱟᱭᱚᱢ ᱛᱮᱵᱚᱱ ᱯᱷᱳᱱ ᱱᱚᱢᱵᱚᱨ ᱛᱮᱦᱮᱧ ᱠᱟᱜᱚᱡᱽ ᱞᱮ ᱯᱟᱥᱱᱟᱣ ᱠᱟᱫᱟ, ᱱᱚᱣᱟ ᱠᱚ ᱠᱟᱜᱚᱡᱽ ᱟᱯᱮ ᱥᱟᱢᱟᱝ ᱨᱮ ᱦᱤᱡᱩᱜ ᱠᱷᱟᱱ ᱯᱷᱳᱱ ᱛᱮᱯᱮ ᱧᱟᱯᱟᱢ ᱫᱟᱲᱮᱭᱟᱜᱼᱟ ᱵᱚᱭᱦᱟ᱾ ᱟᱨ ᱟᱯᱮᱭᱟᱜ ᱛᱤᱱᱟᱹᱜ ᱢᱟᱹᱡᱷᱤ ᱟᱹᱛᱩ ᱢᱮᱱᱟᱜᱼᱟ, ᱡᱚᱛᱚ ᱢᱟᱹᱡᱷᱤ ᱜᱮ ᱴᱟᱢᱟᱠ ᱟᱱᱛᱮ ᱢᱚᱝᱜᱚᱞᱵᱟᱨ ᱦᱤᱞᱳᱜ ᱫᱚ 5 ᱛᱟᱹᱨᱤᱠᱷ ᱦᱤᱞᱳᱜ ᱱᱚᱛᱮ ᱠᱷᱚᱱ ᱯᱮ ᱜᱩᱰᱜᱩᱰᱟᱹᱣ ᱪᱟᱞᱟᱜ ᱛᱟᱵᱚᱱᱟ᱾ ᱟᱨ ᱦᱮᱢᱚᱱᱛ ᱥᱚᱨᱠᱟᱨ ᱵᱚᱱ ᱞᱟᱹᱭᱟ ᱡᱮ ᱯᱟᱹᱠᱩᱲ ᱡᱮᱞᱟ ᱠᱷᱚᱱ ᱦᱚᱸ ᱵᱟᱞᱮ ᱠᱚᱢᱟ, ᱜᱚᱴᱟ ᱫᱤᱥᱚᱢ᱾ ᱭᱟᱱᱤ ᱟᱵᱚᱣᱟᱜ 1932 ᱨᱮᱭᱟᱜ ᱠᱷᱚᱛᱤᱭᱟᱱ ᱨᱮ STT act ᱠᱟᱹᱱᱩᱱ ᱦᱚᱸ ᱢᱮᱱᱟᱜ ᱛᱟᱵᱚᱱᱟ, CNT act ᱠᱟᱹᱱᱩᱱ ᱦᱚᱸ ᱢᱮᱱᱟᱜ ᱛᱟᱵᱚᱱᱟ, ᱯᱩᱞᱤᱥ ᱨᱩᱞᱥ ᱦᱚᱸ ᱢᱮᱱᱟᱜ ᱛᱟᱵᱚᱱᱟ, ᱟᱹᱰᱤ ᱜᱟᱱ ᱠᱟᱹᱱᱩᱱ ᱱᱚᱣᱟ ᱥᱟᱱᱛᱟᱞ ᱯᱟᱨᱜᱟᱱᱟ ᱨᱮ ᱢᱮᱱᱟᱜ ᱛᱟᱵᱚᱱᱟ᱾ ᱡᱚᱛᱚ 1932 ᱨᱮᱭᱟᱜ ᱠᱷᱚᱛᱤᱭᱟᱱ ᱨᱮᱜᱮ ᱥᱤᱢᱤᱛ ᱢᱮᱱᱟᱜᱼᱟ᱾ ᱛᱮᱦᱮᱧ ᱡᱩᱫᱤ 1932 ᱨᱮᱭᱟᱜ ᱠᱷᱚᱛᱤᱭᱟᱱ ᱟᱵᱚ ᱞᱟᱹᱜᱤᱫ ᱵᱟᱝ ᱞᱟᱹᱜᱩᱜᱼᱟ, ᱮᱱᱠᱷᱟᱱ ᱱᱚᱣᱟ ᱛᱤᱱᱟᱹᱜ ᱵᱚᱱ ᱫᱟᱬᱟ ᱵᱟᱲᱟᱭ ᱠᱟᱱᱟ, ᱫᱚᱝ ᱮᱱᱮᱡ, ᱞᱟᱜᱽᱬᱮ ᱮᱱᱮᱡ, ᱯᱟᱛᱟ ᱢᱮᱞᱟ, ᱦᱟᱹᱴᱭᱟᱹ ᱵᱟᱹᱴᱭᱟᱹ, ᱦᱮᱞᱳ, ᱵᱚᱞ ᱠᱷᱮᱞᱳᱰ, ᱱᱚᱣᱟ ᱠᱚ ᱥᱟᱱᱟᱢ ᱵᱟᱹᱭ ᱵᱟᱹᱭ ᱛᱮ ᱯᱟᱹᱦᱤᱞ ᱪᱮᱫ ᱞᱮᱠᱟ ᱠᱚ ᱨᱮᱡ ᱪᱟᱵᱟ ᱞᱮᱫ ᱵᱚᱱᱟ 1855 ᱠᱷᱚᱱ ᱞᱟᱦᱟᱨᱮ, ᱚᱱᱟ ᱥᱚᱢᱚᱭ ᱜᱮ ᱱᱚᱣᱟ ᱥᱮᱴᱮᱨᱚᱜ ᱠᱟᱱᱟ᱾ ᱚᱱᱟ ᱤᱭᱟᱹᱛᱮ ᱟᱞᱮ ᱠᱚᱞᱮᱡᱽ ᱨᱮᱱ ᱠᱩᱲᱤ ᱠᱚᱲᱟ ᱛᱮᱦᱮᱧ ᱱᱚᱣᱟ ᱯᱟᱹᱠᱩᱲ ᱡᱮᱞᱟ ᱨᱮᱭᱟᱜ ᱦᱟᱨ ᱠᱚᱱᱟ ᱦᱟᱨ ᱡᱟᱭᱜᱟ ᱨᱮᱞᱮ ᱥᱮᱴᱮᱨ ᱟᱠᱟᱱᱟ ᱟᱨ ᱱᱚᱣᱟ ᱠᱟᱛᱷᱟ ᱞᱮ ᱞᱟᱹᱭ ᱯᱟᱥᱱᱟᱣᱮᱫ ᱠᱟᱱᱟ᱾ ᱵᱚᱭᱦᱟ ᱠᱚ, ᱱᱚᱣᱟ ᱢᱚᱡᱽ ᱛᱮ ᱟᱸᱡᱚᱢ ᱛᱟᱵᱚᱱ ᱯᱮ ᱟᱨ ᱱᱚᱣᱟ ᱠᱟᱛᱷᱟ ᱫᱤᱥᱟᱹ ᱫᱚᱦᱚ ᱠᱟᱛᱮ ᱟᱯᱱᱟᱨᱟᱜ ᱚᱲᱟᱜ ᱫᱩᱣᱟᱹᱨ ᱨᱮ ᱛᱤᱱᱟᱹᱜ ᱢᱮᱱᱟᱜ ᱯᱮᱭᱟ, ᱰᱷᱮᱨ ᱥᱮ ᱰᱷᱮᱨ ᱦᱚᱲ ᱪᱟᱞᱟᱣ ᱠᱟᱛᱮ ᱯᱟᱹᱠᱩᱲ ᱨᱮᱭᱟᱜ ᱨᱟᱱᱤ ᱡᱳᱛᱤᱨᱢᱚᱭᱤ᱾ ᱦᱮᱞᱳ, ᱦᱮᱞᱳ, ᱫᱚᱥᱟᱨ ᱫᱷᱟᱣ ᱵᱚᱱ ᱧᱟᱯᱟᱢ ᱨᱩᱣᱟᱹᱲᱚᱜᱼᱟ᱾ ᱵᱚᱭᱦᱟ ᱠᱚ, ᱟᱯᱮ ᱱᱚᱣᱟ ᱟᱥᱚᱠᱟᱭᱛᱮ ᱫᱟᱢᱟᱱ ᱡᱤᱱᱤᱥ ᱵᱩᱡᱷᱟᱹᱣ ᱛᱟᱵᱚᱱ ᱯᱮ᱾ ᱟᱵᱚᱨᱮᱱ ᱥᱯᱚᱱᱥᱚᱨ ᱠᱷᱚᱱ ᱛᱮᱦᱮᱧ ᱠᱷᱚᱱ 2 ᱵᱚᱪᱷᱚᱨ ᱞᱟᱦᱟᱨᱮ, ᱛᱮᱦᱮᱧ ᱠᱷᱚᱱ 2 ᱵᱚᱪᱷᱚᱨ ᱞᱟᱦᱟᱨᱮ ᱤᱞᱮᱠᱥᱚᱱ ᱦᱩᱭᱱᱟ᱾ ᱟᱨ ᱱᱚᱣᱟ ᱤᱞᱮᱠᱥᱚᱱ ᱨᱮ ᱦᱮᱞᱳ, ᱤᱞᱮᱠᱥᱚᱱ ᱥᱚᱢᱚᱭ ᱨᱮ ᱟᱵᱚ ᱫᱤᱥᱚᱢ ᱞᱟᱹᱭ ᱫᱟ ᱠᱟᱭᱛᱮ, ᱫᱤᱥᱚᱢ ᱫᱤᱥᱚᱢ ᱰᱷᱮᱨᱣᱟ ᱟᱥᱮᱱ ᱛᱟᱵᱚᱱ ᱯᱮ, ᱜᱚᱴᱟ ᱫᱤᱥᱚᱢ ᱞᱟᱹᱭ ᱫᱟᱢ ᱰᱟᱦᱤᱛᱮ, 1932 ᱠᱷᱟᱛᱤᱭᱟᱱ ᱞᱟᱹᱜᱩ ᱦᱚᱪᱚᱭ ᱞᱟᱹᱜᱤᱫ ᱛᱮ 5 ᱮᱯᱨᱤᱞ 2022 ᱫᱤᱱ ᱢᱚᱝᱜᱚᱞᱵᱟᱨ ᱦᱤᱞᱳᱜ ᱯᱟᱹᱠᱩᱲ ᱨᱮᱭᱟᱜ ᱨᱟᱱᱤ ᱡᱳᱛᱤᱨᱢᱚᱭᱤ ᱥᱴᱮᱰᱤᱭᱟᱢ ᱨᱮ ᱟᱥᱚᱠᱟᱭᱛᱮ ᱥᱮᱴᱮᱨᱚᱜ ᱛᱟᱵᱚᱱ ᱯᱮ, ᱥᱮᱴᱮᱨᱚᱜ ᱛᱟᱵᱚᱱ ᱯᱮ᱾ ᱟᱹᱰᱤ ᱢᱟᱱᱚᱛᱟᱱ ᱱᱚᱣᱟ ᱥᱴᱮᱡ ᱨᱮ ᱥᱮᱴᱮᱨ ᱟᱠᱟᱱ ᱱᱚᱰᱮ ᱠᱚ ᱠᱚᱢᱤᱴᱤ ᱥᱟᱶᱛᱮ ᱱᱚᱣᱟ ᱟᱰᱮᱯᱟᱥᱮ ᱠᱷᱚᱱ ᱯᱮ ᱥᱮᱴᱮᱨ ᱟᱠᱟᱱ ᱥᱟᱱᱟᱢ ᱧᱮᱧᱮᱞ ᱵᱚᱭᱦᱟ ᱠᱚ ᱟᱨ ᱜᱚᱜᱚ ᱛᱟᱠᱚ, ᱵᱟᱵᱟ ᱛᱟᱠᱚ, ᱢᱟᱹᱭ ᱛᱟᱠᱚ, ᱫᱟᱹᱭ ᱛᱟᱠᱚ, ᱥᱟᱱᱟᱢ ᱠᱚᱜᱮ ᱟᱞᱮ ᱱᱚᱣᱟ KKM college ᱯᱟᱹᱠᱩᱲ ᱠᱷᱚᱱ ᱟᱛᱟᱝ ᱫᱟᱨᱟᱢ ᱠᱚ ᱠᱟᱱᱟ ᱯᱮ ᱟᱨ ᱜᱩᱱ ᱢᱟᱱᱟᱣ ᱠᱷᱟᱛᱤᱭᱟᱱᱤ ᱡᱚᱦᱟᱨ ᱞᱮ ᱮᱢᱟᱯᱮ ᱠᱟᱱᱟ᱾ ᱵᱚᱭᱦᱟ ᱠᱚ, ᱱᱚᱣᱟ ᱟᱰᱮᱯᱟᱥᱮ ᱠᱚ ᱛᱤᱱᱟᱹᱜ ᱯᱮ ᱡᱟᱨᱣᱟ ᱟᱠᱟᱱᱟ, ᱟᱯᱮ ᱞᱮ ᱱᱮᱣᱛᱟᱭᱮᱫ ᱯᱮ ᱠᱟᱱᱟ᱾ ᱟᱵᱚᱣᱟᱜ ᱥᱟᱢᱟᱝ ᱨᱮ 5 ᱮᱯᱨᱤᱞ 2022 ᱫᱤᱱ ᱢᱚᱝᱜᱚᱞᱵᱟᱨ ᱦᱤᱞᱳᱜ ᱵᱟᱸᱠᱩᱲᱟ ᱨᱮᱱ ᱠᱚᱞᱮᱡᱽ ᱠᱚᱲᱟ ᱠᱩᱲᱤ ᱠᱚ ᱦᱚᱛᱮᱛᱮ ᱢᱟᱦᱟ ᱡᱚᱱ ᱟᱱᱫᱳᱞᱚᱱ ᱥᱟᱡᱟᱣ ᱥᱟᱯᱲᱟᱣ ᱟᱠᱟᱱᱟ᱾ ᱢᱟᱦᱟ ᱡᱚᱱ ᱟᱱᱫᱳᱞᱚᱱ ᱨᱮ ᱥᱮᱴᱮᱨᱚᱜ ᱠᱟᱱ ᱛᱟᱵᱚᱱᱟᱭ ᱵᱟᱹᱨᱤᱭᱟᱹ ᱵᱤᱫᱷᱟᱭᱚᱠ ᱵᱤᱨ ᱛᱟᱹᱨᱩᱵ ᱞᱮᱠᱟᱭ ᱦᱮᱸᱰᱨᱟᱹᱣ ᱦᱤᱡᱩᱜ ᱠᱟᱱᱟ᱾ ᱟᱨ ᱩᱱᱤ ᱫᱚ ᱜᱚᱴᱟ ᱟᱵᱚ ᱱᱚᱣᱟ ᱥᱟᱱᱛᱟᱲ ᱯᱟᱨᱜᱟᱱᱟ, ᱦᱮᱞᱳ, ᱛᱚ ᱡᱷᱟᱲᱠᱷᱚᱸᱰ ᱯᱟᱨᱜᱟᱱᱟ ᱥᱟᱶᱛᱮ ᱵᱤᱫᱷᱟᱱ ᱥᱚᱵᱷᱟ ᱨᱮᱦᱚᱸ ᱵᱤᱨ ᱛᱟᱹᱨᱩᱵ ᱨᱮ ᱵᱟᱲᱟᱭ ᱠᱟᱱᱟ᱾ ᱟᱨ ᱦᱮᱞᱳ, 1932 ᱨᱮᱭᱟᱜ ᱠᱷᱟᱛᱤᱭᱟᱱ ᱞᱟᱹᱜᱩ ᱦᱚᱪᱚᱭ ᱞᱟᱹᱜᱤᱫ ᱛᱮ ᱥᱟᱱᱟᱢ, ᱦᱮᱞᱳ, ᱥᱟᱱᱟᱢ ᱦᱚᱲᱢᱚ ᱡᱤᱣᱤ ᱟᱞᱟᱭ ᱟᱠᱟᱫ ᱛᱟᱵᱚᱱᱟ᱾ ᱚᱱᱟ ᱤᱭᱟᱹᱛᱮ ᱵᱚᱭᱦᱟ ᱠᱚ, ᱟᱞᱮ ᱠᱚᱞᱮᱡᱽ ᱨᱮᱱ ᱠᱩᱲᱤ ᱠᱚᱲᱟ ᱠᱚ ᱟᱯᱮᱭᱟᱜ ᱡᱟᱸᱜᱟ ᱞᱮ ᱪᱟᱯᱚᱜ ᱠᱟᱱᱟ᱾ ᱟᱥᱚᱠᱟᱭᱛᱮ 5 ᱮᱯᱨᱤᱞ 2022 ᱦᱤᱞᱳᱜ ᱯᱟᱹᱠᱩᱲ ᱨᱮᱭᱟᱜ ᱨᱟᱱᱤ ᱡᱳᱛᱤᱨᱢᱚᱭᱤ ᱥᱴᱮᱰᱤᱭᱟᱢ ᱨᱮ ᱥᱮᱴᱮᱨᱚᱜ ᱛᱟᱵᱚᱱ ᱯᱮ᱾ ᱛᱚᱵᱮ ᱵᱚᱭᱦᱟ ᱠᱚ, ᱛᱷᱚᱲᱟ ᱜᱟᱱ ᱞᱟᱹᱭ ᱟᱯᱮ ᱨᱮᱭᱟᱜ ᱠᱟᱛᱷᱟ ᱫᱚ ᱱᱚᱣᱟ ᱠᱟᱱᱟ, ᱟᱹᱰᱤ ᱜᱟᱱ ᱦᱚᱲ ᱠᱚ ᱠᱩᱞᱤ ᱠᱮᱭᱟ, 1932 ᱫᱚ ᱪᱮᱫ ᱠᱟᱱᱟ? 1932 ᱫᱚ ᱵᱚᱭᱦᱟ ᱚᱱᱟ ᱠᱟᱱ ᱜᱮᱭᱟ, ᱚᱠᱟ ᱫᱚ ᱟᱵᱚᱨᱮᱱ ᱡᱟᱭ ᱫᱟᱫᱟ ᱛᱟᱠᱚ ᱡᱩᱣᱟ ᱠᱚ ᱡᱩᱢᱤ ᱨᱮᱭᱟᱜ, ᱟᱹᱨᱤᱪᱟᱹᱞᱤ ᱨᱮᱭᱟᱜ ᱟᱨ ᱥᱟᱱᱟᱢᱟᱜ ᱡᱤᱱᱤᱥ ᱨᱮᱭᱟᱜ ᱨᱮᱠᱚᱨᱰ ᱠᱚ ᱫᱚᱦᱚ ᱞᱮᱫᱟ᱾ ᱚᱱᱟ ᱨᱮᱠᱚᱨᱰ ᱵᱟᱧᱪᱟᱣ ᱞᱟᱹᱜᱤᱫ ᱜᱮ, ᱨᱮᱠᱚᱨᱰ ᱵᱟᱧᱪᱟᱣ ᱞᱟᱹᱜᱤᱫ ᱜᱮ ᱛᱮᱦᱮᱧ ᱜᱚᱴᱟ ᱫᱤᱥᱚᱢ ᱨᱮ ᱥᱮᱸᱜᱮᱞ ᱞᱟᱜᱟᱣ ᱠᱟᱱᱟ᱾ ᱟᱨ ᱱᱚᱣᱟ ᱥᱮᱸᱜᱮᱞ ᱫᱚ ᱟᱹᱰᱤ ᱠᱟᱹᱴᱤᱡ ᱥᱮᱸᱜᱮᱞ ᱫᱚ ᱵᱟᱝ ᱠᱟᱱᱟ᱾ ᱚᱱᱟ ᱥᱮᱸᱜᱮᱞ ᱜᱮ ᱛᱮᱦᱮᱧ ᱟᱵᱚ ᱱᱚᱣᱟ ᱯᱟᱹᱠᱩᱲ ᱡᱮᱞᱟ ᱠᱷᱚᱱ ᱟᱨᱦᱚᱸ ᱵᱚᱱ ᱦᱚᱲ ᱠᱚ ᱨᱚᱲ ᱨᱮᱠᱚ ᱯᱷᱮᱰ ᱠᱟᱱᱟ ᱵᱚᱭᱦᱟ᱾ ᱚᱱᱟ ᱤᱭᱟᱹᱛᱮ ᱟᱯᱮ ᱡᱚᱛᱚ ᱦᱚᱲ ᱴᱷᱮᱱ ᱟᱸᱥ ᱞᱮ ᱫᱚᱦᱚᱭᱟ, ᱟᱞᱮᱭᱟᱜ ᱛᱤ, ᱵᱟᱱᱟᱨ ᱛᱤ ᱟᱯᱮᱭᱟᱜ ᱦᱟᱛ ᱡᱳᱲ ᱠᱟᱛᱮ ᱟᱯᱮᱭᱟᱜ ᱡᱟᱸᱜᱟ ᱨᱮᱞᱮ ᱪᱟᱯᱚᱭᱮᱫ ᱠᱟᱱᱟ᱾ 5 ᱮᱯᱨᱤᱞ 2022 ᱫᱤᱱ ᱢᱚᱝᱜᱚᱞᱵᱟᱨ ᱦᱤᱞᱳᱜ ᱟᱥᱚᱠᱟᱭᱛᱮ ᱥᱮᱴᱮᱨᱚᱜ ᱛᱟᱵᱚᱱ ᱯᱮ, ᱟᱥᱚᱠᱟᱭᱛᱮ ᱥᱮᱴᱮᱨᱚᱜ ᱛᱟᱵᱚᱱ ᱯᱮ, ᱟᱞᱚᱯᱮ ᱦᱤᱲᱤᱧᱟ ᱵᱚᱭᱦᱟ ᱠᱚ᱾ ᱢᱟ ᱱᱚᱰᱮ ᱜᱮ ᱟᱞᱮᱭᱟᱜ ᱱᱚᱣᱟ ᱯᱟᱹᱠᱩᱲ ᱡᱮᱞᱟ KKM college ᱯᱟᱹᱠᱩᱲ ᱨᱮᱱ ᱠᱩᱲᱤ ᱟᱨ ᱠᱚᱲᱟ ᱠᱚᱣᱟᱜ ᱢᱟ ᱱᱚᱣᱟ ᱠᱷᱟᱹᱛᱤᱭᱟᱱᱤ ᱡᱚᱦᱟᱨ ᱟᱯᱮ ᱥᱟᱱᱟᱢ ᱠᱚᱞᱮ ᱪᱟᱞ ᱟᱯᱮ ᱠᱟᱱᱟ ᱵᱚᱭᱦᱟ ᱠᱚ᱾ ᱢᱟ ᱠᱷᱟᱹᱛᱤᱭᱟᱱᱤ ᱡᱚᱦᱟᱨ᱾